ᱡᱚᱦᱟᱨ ᱜᱮ ᱡᱚᱛᱚ ᱠᱚ, ᱟᱨ ᱪᱮᱫ ᱞᱮᱠᱟ ᱦᱮᱱᱟᱜ ᱯᱮᱭᱟ? ᱟᱨ ᱤᱧᱟᱹᱜ ᱭᱩᱴᱤᱭᱩᱵ ᱪᱮᱱᱮᱞ ᱛᱮ ᱟᱯᱮ ᱡᱚᱛᱚ ᱦᱚᱲ ᱠᱚ ᱦᱟᱸᱜ ᱫᱚᱦᱲᱟ ᱛᱮ ᱥᱟᱹᱜᱩᱱ ᱫᱟᱨᱟᱢ᱾ ᱛᱟᱭᱚᱢ ᱤᱧ ᱵᱞᱚᱜᱤᱝ ᱮ, ᱟᱥᱟᱭᱟᱹᱧ ᱟᱯᱮ ᱵᱟᱯᱮ ᱦᱤᱲᱤᱧ ᱟᱠᱟᱫᱤᱧᱟ᱾ ᱡᱩᱫᱤ ᱟᱜᱟᱨ ᱦᱤᱲᱤᱧ ᱟᱠᱟᱫᱤᱧᱟ ᱯᱮ, ᱛᱚ ᱤᱧ ᱨᱟᱜ ᱥᱟᱱᱟᱧᱟ ᱱᱟᱦᱟᱜ᱾ ᱛᱚ ᱪᱚᱞᱚ, ᱱᱤᱛᱚᱜ ᱫᱚ ᱟᱞᱚ ᱠᱩᱞᱤᱧ ᱯᱮ ᱪᱮᱫ ᱪᱤᱠᱟ ᱠᱮᱜᱼᱟᱢ, ᱪᱮᱫ ᱫᱚ ᱵᱟᱝᱟ᱾ ᱱᱤᱛᱚᱝ ᱢᱟ ᱵᱞᱚᱜᱤᱝ ᱱᱟᱦᱟᱜ ᱟᱨᱦᱚᱸ ᱥᱴᱟᱨᱴ ᱤᱧ ᱪᱮ, ᱮᱱᱠᱷᱟᱱ ᱫᱚ ᱞᱟᱹᱭ ᱤᱫᱤᱭᱟᱯᱮ ᱱᱟᱦᱟᱜ ᱠᱟᱹᱡ ᱠᱟᱹᱡ ᱛᱮ ᱠᱤ ᱤᱱᱟᱹᱜ ᱢᱟᱹᱦᱤᱱᱟᱹ ᱨᱮ ᱤᱧ ᱪᱮᱫ ᱠᱚ ᱪᱤᱠᱟ ᱠᱮᱜᱼᱟᱹᱧ, ᱪᱮᱫ ᱠᱚ ᱤᱧ ᱥᱟᱶ ᱦᱩᱭᱱᱟ, ᱪᱮᱫ ᱠᱚᱫᱚ ᱵᱟᱝᱟ᱾ ᱛᱚ ᱚᱱᱟ ᱠᱚ ᱡᱚᱛᱚ ᱞᱟᱹᱭ ᱤᱫᱤᱭᱟᱯᱮᱭᱟᱹᱧ᱾ ᱵᱟᱥ ᱟᱯᱮ ᱫᱚ ᱥᱟᱯᱳᱨᱴ ᱟᱠᱟ ᱛᱟᱦᱮᱱ ᱯᱮ᱾ ᱟᱨ ᱪᱮᱫ ᱢᱮᱱᱟᱹᱧ, ᱱᱤᱛᱚᱝ ᱫᱚ ᱵᱟᱥ ᱟᱯᱮᱭᱟᱜ ᱥᱟᱯᱳᱨᱴ ᱜᱮ ᱞᱟᱹᱠᱛᱤᱜ ᱠᱟᱱᱟᱹᱧ᱾ ᱛᱚ ᱱᱤᱛᱚᱜ ᱢᱟ ᱥᱟᱠᱨᱟᱛᱟᱜ ᱥᱚᱢᱚᱭ ᱠᱟᱱᱟ, ᱛᱚ ᱟᱯᱮ ᱡᱚᱛᱚ ᱠᱚᱜᱮ ᱥᱟᱹᱜᱩᱱ ᱥᱟᱠᱨᱟᱛ᱾ ᱟᱨ ᱡᱟᱦᱟᱸᱭ ᱠᱚᱣᱟᱜ ᱥᱚᱨᱦᱟᱭ ᱦᱩᱭᱩᱜ ᱠᱟᱱᱟ, ᱩᱱᱠᱩ ᱦᱚᱸ ᱤᱧ ᱯᱟᱥᱴᱟ ᱠᱷᱚᱱ ᱡᱚᱛᱚ ᱠᱚᱜᱮ ᱥᱟᱹᱜᱩᱱ ᱥᱚᱨᱦᱟᱭ ᱦᱚᱸ᱾ ᱛᱚ ᱪᱚᱞᱚ ᱛᱮᱦᱮᱧᱟᱜ ᱵᱞᱚᱜᱤᱝ ᱮᱦᱚᱵ ᱞᱮᱜᱮ ᱵᱚᱱ, ᱟᱨ ᱪᱚᱞᱚ ᱵᱷᱚᱭᱮᱥ ᱳᱵᱷᱟᱨ ᱤᱱᱡᱚᱭ ᱯᱮ᱾ ᱛᱚ ᱥᱟᱠᱨᱟᱛ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱛᱮᱦᱮᱧ ᱟᱞᱮ ᱵᱟᱣᱩᱱᱰᱤᱜ ᱠᱟᱱᱟᱞᱮ ᱟᱨ ᱟᱞᱮ ᱱᱤᱛᱚᱝ ᱡᱤᱞ ᱯᱤᱴᱷᱟᱹ ᱞᱟᱹᱜᱤᱫ ᱡᱤᱞ ᱞᱮ ᱜᱮᱜᱮᱫ ᱠᱟᱱᱟ, ᱢᱟᱱᱮ ᱵᱟᱹᱵᱩ ᱜᱮᱜᱮᱫ ᱠᱟᱱᱟᱭ᱾ ᱱᱤᱛᱚᱝ ᱫᱚ ᱟᱞᱮ ᱥᱟᱯᱲᱟᱜ ᱠᱟᱱᱟᱞᱮ ᱡᱤᱞ ᱯᱤᱴᱷᱟᱹ ᱤᱥᱤᱱ ᱵᱟᱠᱷᱨᱟ᱾ ᱛᱚ ᱟᱭ ᱱᱚᱜᱼᱚᱭ ᱯᱟᱛᱲᱟ ᱠᱚ ᱡᱚᱫ ᱯᱷᱩᱨᱪᱟᱹ ᱠᱮᱜᱼᱟ᱾ ᱱᱤᱛᱚᱝ ᱚᱱᱟᱨᱮ ᱥᱩᱱᱩᱢ ᱠᱟᱹᱡ ᱮᱢ ᱠᱟᱛᱮᱫ ᱱᱤᱛᱚᱝ ᱫᱚ ᱚᱸᱰᱮ ᱯᱤᱴᱷᱟᱹ ᱪᱟᱨᱯᱟᱭ ᱞᱟᱹᱜᱤᱫ᱾ ᱟᱨ ᱦᱳᱭ, ᱟᱹᱰᱤ ᱦᱚᱲ ᱯᱮ ᱠᱩᱞᱤᱭᱤᱧ ᱠᱟᱱᱟ ᱛᱟᱦᱮᱸᱫ ᱠᱤ ᱪᱮᱫ ᱨᱮᱭᱟᱜ ᱯᱤᱴᱷᱟᱹ ᱠᱟᱱᱟ? ᱛᱚ ᱱᱚᱣᱟ ᱫᱚ ᱠᱟᱱᱟ ᱥᱤᱢ ᱡᱤᱞ ᱨᱮᱭᱟᱜ ᱯᱤᱴᱷᱟᱹ, ᱯᱳᱞᱴᱨᱤ ᱥᱤᱢ, ᱵᱚᱭᱞᱟᱨ ᱥᱤᱢ, ᱡᱟᱦᱟᱱᱟᱜ ᱜᱮᱯᱮ ᱢᱮᱱᱟ, ᱚᱱᱟ ᱥᱤᱢ ᱡᱤᱞ ᱨᱮᱭᱟᱜ ᱯᱤᱴᱷᱟᱹ ᱛᱟᱦᱮᱱᱟ᱾ ᱟᱞᱮ ᱫᱚ ᱚᱱᱟ ᱡᱤᱞ ᱜᱮ ᱡᱚᱢᱟᱞᱮ᱾ ᱟᱫᱷᱟ ᱦᱚᱲ ᱠᱚᱫᱚ ᱥᱩᱠᱨᱤ ᱡᱤᱞ ᱦᱚᱸᱠᱚ ᱯᱤᱴᱷᱟᱹᱭ ᱜᱮᱭᱟ᱾ ᱟᱨ ᱪᱮᱫ ᱡᱤᱞ ᱠᱚ ᱯᱤᱴᱷᱟᱹᱭᱟᱯᱮ, ᱚᱱᱟ ᱫᱚ ᱟᱯᱮ ᱠᱚᱢᱮᱱᱴ ᱠᱟᱛᱮ ᱞᱟᱹᱭ ᱯᱮ᱾ ᱵᱟᱹᱠᱤ ᱟᱞᱮ ᱫᱚ ᱵᱚᱭᱞᱟᱨ ᱥᱤᱢ ᱜᱮᱞᱮ ᱯᱤᱴᱷᱟᱹ ᱠᱚᱣᱟ ᱟᱨ ᱩᱱᱠᱩ ᱜᱮ ᱡᱚᱢ ᱠᱚᱣᱟᱞᱮ, ᱟᱨ ᱩᱱᱠᱩ ᱦᱚᱸ ᱟᱹᱰᱤ ᱱᱟᱯᱟᱭ ᱥᱤᱵᱤᱞᱟ᱾ ᱛᱚ ᱚᱱᱟ ᱜᱮᱞᱮ ᱱᱚᱰᱮ ᱪᱟᱨᱯᱟ ᱠᱟᱱᱟᱞᱮ᱾ ᱚᱱᱟ ᱫᱚ ᱟᱭᱳ ᱪᱟᱨᱯᱟ ᱠᱟᱱᱟᱭ᱾ ᱟᱨ ᱱᱚᱰᱮ ᱦᱩᱭᱱᱟ ᱯᱤᱴᱷᱟᱹ ᱤᱥᱤᱱ ᱟᱨ ᱞᱚᱞᱚ ᱞᱚᱞᱚ ᱱᱤᱛᱚᱝ ᱫᱚ ᱪᱚᱞᱚ ᱡᱚᱢᱟᱵᱚ᱾ ᱟᱨ ᱧᱮᱞᱮᱫᱼᱟ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱪᱚᱞᱚ ᱱᱚᱣᱟ ᱢᱟᱲᱟᱝᱟᱜ ᱯᱤᱴᱷᱟᱹ ᱫᱚ ᱟᱯᱮ ᱞᱟᱹᱜᱤᱫ᱾ ᱪᱚᱞᱚ ᱱᱤᱛᱚᱝ ᱫᱚ ᱜᱩᱲ ᱯᱤᱴᱷᱟᱹ ᱤᱥᱤᱱᱟᱵᱚᱱ᱾ ᱟᱨ ᱜᱩᱲ ᱫᱚ ᱞᱚᱞᱚ ᱤᱥᱤᱱ ᱞᱟᱹᱜᱤᱫ ᱮᱢ ᱟᱠᱟᱱᱟ᱾ ᱟᱨ ᱱᱤᱭᱟᱹ ᱫᱷᱟᱣ ᱟᱞᱮ ᱢᱮᱥᱟᱭ ᱞᱟᱹᱜᱤᱫ ᱱᱟᱨᱤᱭᱮᱞ᱾ ᱚᱠᱚᱭ ᱱᱟᱨᱤᱭᱮᱞ? ᱱᱟᱨᱤᱭᱮᱞ ᱢᱮᱥᱟᱭᱮᱫᱼᱟ ᱞᱮ ᱱᱤᱭᱟᱹ ᱫᱷᱟᱣ ᱫᱚ᱾ ᱵᱟᱨᱭᱟ ᱱᱟᱨᱤᱭᱮᱞᱚᱜᱼᱟ, ᱦᱩᱰᱤᱧ ᱦᱩᱰᱤᱧᱟᱜ᱾ ᱦᱚᱸ ᱢᱟᱲᱟᱝ ᱥᱮᱨᱢᱟ ᱫᱚ ᱟᱞᱮ ᱵᱟᱞᱮ ᱥᱟᱠᱨᱟᱛ ᱞᱮᱱᱟ, ᱪᱤᱠᱟᱹᱛᱮ ᱠᱤ ᱢᱟᱲᱟᱝ ᱥᱮᱨᱢᱟ ᱚᱱᱟ ᱥᱟᱠᱨᱟᱛ ᱢᱟᱲᱟᱝ ᱜᱮ ᱛᱟᱦᱮᱸ ᱠᱟᱠᱟ ᱵᱚᱸᱜᱟ ᱛᱟᱞᱟᱭᱮᱱᱟᱭ᱾ ᱛᱚ ᱱᱮᱥ ᱮᱱᱟᱝ ᱞᱮ ᱥᱟᱠᱨᱟᱛᱚᱜ ᱠᱟᱱᱟ᱾ ᱛᱚ ᱢᱤᱫ ᱥᱮᱨᱢᱟ ᱡᱟᱦᱟᱸ ᱢᱟᱲᱟᱝ ᱥᱮᱨᱢᱟ ᱪᱟᱞᱟᱣᱮᱱᱟ ᱪᱮ, ᱩᱱ ᱡᱚᱠᱷᱚᱱ ᱪᱮᱫ ᱦᱚᱸ ᱵᱟᱞᱮ ᱯᱟᱨᱟᱵᱽ ᱞᱮᱱᱟ ᱛᱟᱦᱮᱸᱫ᱾ ᱟᱨ ᱱᱚᱰᱮ ᱤᱧᱟᱹᱜ ᱰᱤᱭᱩᱴᱤ ᱛᱟᱦᱮᱸ ᱞᱮᱱᱟ ᱱᱚᱣᱟ ᱦᱚᱞᱚᱝ ᱢᱮᱥᱟ ᱵᱟᱠᱷᱨᱟ᱾ ᱟᱡ ᱫᱚ ᱫᱩᱞ ᱦᱚᱨᱟᱭᱮᱫ ᱛᱟᱦᱮᱸᱫ, ᱤᱧ ᱫᱚ ᱜᱷᱟᱱᱴᱟ ᱦᱚᱨᱟᱭᱮᱫ ᱤᱧ ᱛᱟᱦᱮᱸᱫ ᱱᱚᱣᱟ ᱰᱟᱹᱰᱩ ᱛᱮ᱾ ᱛᱚ ᱟᱹᱰᱤ ᱢᱚᱛᱞᱚᱵ ᱞᱟᱸᱜᱟᱭᱮᱱᱟ, ᱛᱤ ᱠᱚ ᱨᱟᱦᱚᱫ ᱪᱟᱵᱟᱭᱮᱱᱟ᱾ ᱛᱚ ᱚᱠᱚᱭ ᱠᱚ ᱟᱯᱮ ᱱᱚᱣᱟ ᱠᱚ ᱫᱟᱲᱮᱭᱟᱜᱼᱟ ᱯᱮ ᱪᱮ, ᱚᱠᱚᱭ ᱠᱚ ᱱᱚᱣᱟ ᱠᱟᱹᱢᱤ ᱟᱠᱟᱫ ᱯᱮ, ᱟᱯᱮ ᱯᱮ ᱵᱩᱡᱷᱟᱹᱣ ᱫᱟᱲᱮᱭᱟᱜᱼᱟ ᱯᱮ ᱛᱤᱱᱟᱹᱜ ᱥᱚᱠᱛᱚ ᱛᱤ ᱦᱟᱹᱥᱩᱣᱟ, ᱦᱮᱸ ᱪᱮ ᱵᱟᱝᱟ? ᱛᱚ ᱡᱟᱦᱟᱸ ᱞᱮᱠᱟ ᱵᱟᱰᱟᱭ ᱯᱮ, ᱛᱮᱦᱮᱧ ᱟᱞᱮ ᱵᱟᱹᱣᱰᱤᱜ ᱠᱟᱱᱟᱞᱮ ᱟᱨ ᱵᱟᱹᱣᱰᱤ ᱦᱤᱞᱳᱜ ᱦᱟᱹᱠᱩ ᱜᱮ ᱡᱚᱢ ᱠᱚᱣᱟᱞᱮ᱾ ᱛᱚ ᱟᱭᱳ ᱛᱟᱠᱚ ᱤᱥᱤᱱᱮᱫ ᱠᱚ ᱯᱤᱴᱷᱟᱹ ᱟᱨ ᱤᱧᱟᱹᱜ ᱠᱟᱹᱢᱤ ᱠᱟᱱᱟ ᱠᱤ ᱤᱧ ᱦᱟᱹᱠᱩ ᱤᱥᱤᱱ ᱠᱚᱣᱟᱹᱧ᱾ ᱛᱚ ᱤᱧ ᱦᱟᱹᱠᱩ ᱤᱥᱤᱱᱮᱫ ᱠᱚᱣᱟᱹᱧ, ᱧᱮᱞ ᱯᱮ᱾ ᱱᱩᱠᱩ ᱛᱟᱨᱟ ᱦᱟᱹᱠᱩ ᱟᱨ ᱱᱩᱠᱩ ᱤᱧ ᱵᱩᱞᱩᱝ ᱟᱨ ᱥᱟᱥᱟᱝ ᱥᱟᱶ ᱠᱟᱹᱡ ᱤᱧ ᱥᱤᱯᱤ ᱧᱚᱜ ᱟᱠᱟᱫ ᱠᱚᱣᱟ᱾ ᱟᱨ ᱱᱚᱰᱮ ᱛᱤᱧ ᱤᱧᱟᱹᱜ ᱪᱮᱞᱟᱝ ᱞᱚᱞᱚᱭᱮᱱᱟ, ᱱᱚᱰᱮ ᱥᱩᱱᱩᱢᱤᱧ ᱫᱩᱞᱟ ᱟᱨ ᱤᱱᱟᱹ ᱛᱟᱨᱯᱚᱨᱮᱧ ᱯᱷᱨᱟᱭ ᱠᱚᱣᱟ᱾ ᱦᱟᱹᱠᱩ ᱯᱷᱨᱟᱭ ᱟᱹᱰᱤ ᱵᱚᱛᱚᱨ ᱜᱮ, ᱳᱯᱷ ᱨᱮ ᱵᱟᱵᱟ᱾ ᱦᱟᱹᱠᱩᱣᱟᱜ ᱞᱟᱥᱴ ᱵᱮᱪ ᱯᱷᱨᱟᱭᱚᱜ ᱠᱟᱱᱟ ᱟᱨ ᱱᱚᱣᱟ ᱫᱚ ᱯᱷᱨᱟᱭ ᱦᱩᱭᱩᱜ ᱠᱟᱱᱟ᱾ ᱛᱚ ᱪᱚᱞᱚ ᱤᱧ ᱫᱮᱠᱷᱟᱣ ᱯᱮᱭᱟᱹᱧ ᱠᱤ ᱪᱮᱫ ᱤᱱᱜᱨᱮᱰᱤᱭᱮᱱᱴ ᱢᱚᱛᱞᱚᱵ ᱢᱮᱥᱟ ᱞᱟᱹᱜᱤᱫ ᱤᱧ ᱪᱮᱫ ᱠᱚ᱾ ᱛᱚ ᱤᱧ ᱡᱚᱛᱚ ᱠᱷᱚᱱ ᱢᱟᱲᱟᱝ ᱱᱚᱣᱟ ᱯᱮᱸᱭᱟᱡᱽ ᱜᱮᱫ ᱟᱠᱟᱫᱟᱹᱧ, ᱱᱚᱣᱟ ᱯᱮᱸᱭᱟᱡᱽ ᱢᱮᱥᱟᱭ ᱦᱟᱸᱜ᱾ ᱟᱨ ᱱᱚᱣᱟ ᱵᱤᱞᱟᱹᱛᱤ ᱰᱷᱮᱨ ᱫᱷᱟᱨᱟ ᱜᱮᱫ ᱟᱠᱟᱫᱟᱹᱧ, ᱰᱷᱮᱨ ᱫᱚ ᱯᱮᱭᱟ ᱵᱤᱞᱟᱹᱛᱤ ᱢᱟᱨᱟᱝ ᱢᱟᱨᱟᱝᱟ᱾ ᱟᱨ ᱱᱚᱣᱟ ᱫᱚ ᱠᱟᱱᱟ ᱛᱩᱲᱤ ᱟᱨ ᱯᱩᱥᱛᱩᱣᱟᱜ ᱨᱤᱫ ᱟᱠᱟᱫᱟᱹᱧ, ᱡᱚᱛᱚ ᱨᱤᱫ ᱟᱠᱟᱱᱟ, ᱛᱤ ᱛᱮᱜᱮ ᱨᱤᱫ ᱟᱠᱟᱫᱟᱹᱧ, ᱫᱷᱤᱨᱤ ᱨᱮ ᱨᱤᱫ ᱟᱠᱟᱫᱟᱹᱧ᱾ ᱟᱨ ᱱᱚᱣᱟ ᱫᱚ ᱠᱟᱱᱟ ᱟᱫᱟ ᱞᱟᱹᱥᱩᱱ, ᱟᱨ ᱱᱚᱣᱟ ᱫᱚ ᱠᱟᱱᱟ ᱡᱤᱨᱟᱹ ᱜᱩᱸᱰᱟᱹ, ᱢᱚᱛᱞᱚᱵ ᱡᱤᱨᱟᱹ ᱯᱮᱥᱴ ᱟᱠᱟᱫᱟᱹᱧ, ᱨᱤᱫ ᱟᱠᱟᱫᱟᱹᱧ ᱫᱷᱤᱨᱤ ᱨᱮ᱾ ᱟᱨ ᱚᱱᱟ ᱫᱚ ᱢᱟᱪᱷᱮᱨ ᱡᱷᱳᱞ ᱠᱟᱱᱟ, ᱟᱨ ᱥᱟᱥᱟᱝ ᱤᱧ ᱢᱮᱥᱟᱭᱟ ᱱᱟᱦᱟᱜ, ᱟᱨ ᱪᱮᱛᱟᱱ ᱛᱮ ᱜᱟᱨᱱᱤᱥ ᱞᱟᱹᱜᱤᱫ ᱱᱚᱣᱟ ᱫᱷᱟᱹᱱᱤᱭᱟᱹ᱾ ᱵᱟᱥ, ᱟᱹᱰᱤ ᱥᱚᱠᱛᱚ ᱯᱷᱟᱴᱯᱷᱟᱴᱚᱜ ᱠᱟᱱᱟ᱾ ᱛᱚ ᱱᱚᱜᱼᱚᱭ ᱤᱥᱤᱱ ᱵᱟᱲᱟ ᱠᱟᱛᱮ ᱟᱞᱮ ᱫᱚ ᱡᱚᱢ ᱠᱮᱜᱼᱟ ᱞᱮ, ᱟᱨ ᱟᱭᱳ ᱛᱟᱠᱚ ᱫᱚ ᱱᱤᱛᱚᱝ ᱦᱚᱸ ᱯᱤᱴᱷᱟᱹ ᱠᱟᱱ ᱜᱮᱭᱟ ᱠᱚ ᱛᱟᱦᱮᱸᱫ, ᱛᱚ ᱟᱞᱮ ᱨᱮᱸᱜᱮᱡ ᱞᱮᱠᱷᱟᱱ ᱞᱮ ᱡᱚᱢ ᱢᱟᱲᱟᱝ ᱠᱮᱜᱼᱟ᱾ ᱛᱚ ᱥᱟᱹᱜᱩᱱ ᱵᱟᱹᱣᱲᱤ ᱡᱚᱛᱚ ᱠᱚ᱾ ᱟᱨ ᱛᱮᱦᱮᱧ ᱫᱚ ᱠᱟᱱᱟ ᱫᱚᱥᱟᱨ ᱫᱤᱱ, ᱟᱨ ᱤᱧ ᱫᱚ ᱟᱬᱜᱟᱛ ᱨᱮ ᱩᱢ ᱯᱷᱩᱨᱪᱟᱹᱭᱮᱱᱟᱹᱧ, ᱟᱨ ᱵᱟᱹᱵᱩ ᱛᱟᱠᱚ ᱫᱚ ᱱᱤᱛᱚᱝ ᱩᱢᱩᱜ ᱞᱟᱹᱜᱤᱫ ᱥᱟᱯᱲᱟᱜ ᱠᱟᱱᱟ ᱠᱚ᱾ ᱛᱚ ᱱᱚᱰᱮ ᱡᱚᱛᱚ ᱤᱥᱤᱱ ᱵᱟᱥᱟᱝ ᱠᱚᱫᱚ ᱦᱩᱭᱱᱟ, ᱟᱨ ᱟᱭᱳ ᱫᱚ ᱜᱮᱜᱮᱫ ᱠᱟᱱᱟᱭ ᱵᱤᱞᱟᱹᱛᱤ᱾ ᱟᱨ ᱱᱚᱰᱮ ᱪᱮᱫ ᱥᱮᱨᱮᱧ ᱪᱟᱹᱞᱩ ᱟᱠᱟᱱᱟ ᱛᱟᱦᱮᱸᱫ, ᱛᱚ ᱧᱮᱞ ᱯᱮ ᱢᱤᱞᱚᱱ ᱪᱮᱫ ᱞᱮᱠᱟᱭ ᱮᱱᱮᱡᱮᱜᱼᱟᱭ᱾ ᱟᱞᱮᱭᱟᱜ ᱵᱟᱲᱜᱮ ᱥᱮᱫ ᱨᱮ ᱥᱯᱳᱨᱴ ᱪᱟᱞᱟᱜ ᱠᱟᱱᱟ ᱛᱟᱦᱮᱸᱫ᱾ ᱱᱚᱜᱼᱚᱭ ᱛᱟᱨᱟ ᱤᱧᱟᱹᱜ ᱱᱤᱭᱟᱹ ᱫᱷᱟᱣᱟᱜ ᱥᱟᱠᱨᱟᱛ ᱞᱩᱠ, ᱟᱨ ᱤᱧ ᱱᱚᱣᱟ ᱛᱟᱦᱮᱸᱫ ᱤᱱᱥᱴᱟ ᱥᱴᱳᱨᱤ ᱨᱮ ᱰᱟᱞᱟᱣ ᱞᱮᱫ ᱛᱟᱦᱮᱸᱫ, ᱟᱨ ᱟᱹᱰᱤ ᱦᱚᱲ ᱠᱚᱢᱯᱞᱤᱢᱮᱱᱴ ᱮᱢᱟᱫᱤᱧᱟ ᱯᱮ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱛᱚ ᱤᱧ ᱱᱚᱣᱟ ᱠᱚ ᱩᱢ ᱯᱷᱩᱨᱪᱟᱹ ᱠᱟᱛᱮᱧ ᱥᱟᱯᱲᱟᱣ ᱮᱱᱟ, ᱟᱨ ᱱᱚᱜᱼᱚᱭ ᱛᱟᱨᱟ ᱟᱯᱮ ᱢᱟᱹᱭᱟ ᱵᱮᱱᱟᱣ ᱟᱠᱟᱫ ᱟᱞᱯᱚᱱᱟ, ᱟᱨ ᱟᱞᱮ ᱛᱮᱦᱮᱧᱟᱜ ᱯᱨᱚᱥᱟᱫ ᱛᱟᱞᱮ᱾ ᱱᱚᱣᱟ ᱠᱟᱱᱟ ᱠᱷᱟᱹᱡᱟᱹᱲᱤ, ᱛᱟᱵᱮᱱ ᱟᱨ ᱜᱩᱲ ᱥᱤᱯᱤ ᱟᱠᱟᱫ ᱞᱮ᱾ ᱛᱚ ᱚᱱᱟᱜᱮ ᱟᱞᱮ ᱡᱚᱡᱚᱢ ᱠᱟᱱᱟᱞᱮ ᱡᱚᱛᱚ ᱦᱚᱲ᱾ ᱟᱨ ᱢᱤᱱᱩ ᱛᱚ ᱧᱮᱞᱮ ᱯᱮ ᱯᱩᱨᱟᱹ ᱛᱷᱟᱹᱨᱤ ᱥᱩᱫᱷᱟᱹ ᱡᱚᱡᱚᱢ ᱠᱟᱱᱟᱭ᱾ ᱟᱨ ᱱᱤᱛᱚᱝ ᱤᱧ ᱡᱚᱡᱚᱢ ᱠᱟᱹᱱᱟᱹᱧ ᱱᱚᱰᱮ, ᱟᱨ ᱢᱤᱱᱩ ᱛᱤᱠᱤᱱ ᱦᱚᱸ ᱥᱟᱯᱲᱟᱜ ᱠᱟᱱᱟ ᱠᱤᱱ᱾ ᱟᱨ ᱵᱟᱲᱟᱭ ᱯᱮ ᱱᱤᱭᱟᱹ ᱫᱷᱟᱣ ᱥᱮ ᱢᱤᱫ ᱢᱤᱫ ᱫᱚᱛᱚ ᱠᱚ ᱠᱤᱨᱤᱧ ᱟᱠᱟᱫ ᱞᱮᱭᱟ, ᱵᱟᱥ ᱠᱟᱞᱟᱨ ᱵᱷᱤᱱᱟᱹ ᱜᱮᱭᱟ᱾ ᱱᱚᱜᱼᱚᱭ ᱛᱟᱭ ᱢᱟᱹᱭᱟ ᱤᱧ ᱪᱮᱫ ᱟᱹᱜᱩᱣᱟᱹᱧ ᱠᱟᱱᱟᱭ ᱥᱚᱲᱮ ᱫᱟᱠᱟ, ᱟᱨ ᱤᱧ ᱥᱚᱲᱮ ᱫᱟᱠᱟ ᱡᱚᱡᱚᱢ ᱞᱟᱹᱜᱤᱫ ᱤᱧ ᱱᱤᱛᱚᱝ᱾ ᱟᱨ ᱤᱱᱟᱹ ᱛᱟᱨᱯᱚᱨᱮ ᱪᱟᱞᱟᱜ ᱞᱟᱹᱜᱤᱫ ᱤᱧ ᱫᱟᱬᱟᱱ᱾ ᱱᱤᱛᱚᱝ ᱟᱞᱚ ᱯᱮ ᱢᱮᱱᱟ ᱠᱤ ᱯᱟᱛᱲᱟ ᱨᱮ ᱪᱮᱫ ᱞᱟᱹᱜᱤᱫ ᱵᱟᱢ ᱡᱚᱢᱮᱜᱼᱟ ᱵᱷᱟᱹᱭ, ᱯᱟᱛᱲᱟ ᱨᱮ ᱦᱚᱞᱟ ᱞᱮ ᱡᱚᱢ ᱠᱮᱜᱼᱟ, ᱛᱮᱦᱮᱧ ᱫᱚ ᱪᱮᱫ ᱞᱟᱹᱜᱤᱫ ᱡᱚᱢ? ᱟᱨ ᱱᱚᱣᱟ ᱥᱚᱲᱮ ᱪᱮᱫ ᱩᱱᱟᱹᱜ ᱱᱟᱯᱟᱭ ᱥᱤᱵᱤᱞ ᱛᱟᱦᱮᱸ ᱞᱮᱱᱟ᱾ ᱟᱨ ᱱᱚᱣᱟ ᱫᱚ ᱫᱮᱥᱤ ᱥᱤᱢ ᱡᱤᱞᱟᱜ ᱥᱚᱲᱮ ᱠᱟᱱᱟ, ᱴᱷᱤᱠ ᱜᱮᱭᱟ ᱪᱮ? ᱟᱨ ᱱᱩᱭ ᱛᱟᱨᱟ ᱟᱞᱮᱭᱤᱡ ᱵᱷᱮᱡᱤᱴᱮᱨᱤᱭᱟᱱ, ᱯᱤᱭᱳᱨ ᱵᱷᱮᱡᱤᱴᱮᱨᱤᱭᱟᱱ ᱛᱟᱞᱮ᱾ ᱢᱤᱱᱩᱣᱟᱜ ᱫᱚ ᱟᱞᱟᱜᱽ ᱥᱮ ᱵᱷᱮᱡᱽ ᱯᱳᱞᱟᱣ ᱵᱮᱱᱟᱣ ᱠᱟᱫᱮᱭᱟᱞᱮ ᱟᱨ ᱚᱱᱟᱜᱮ ᱟᱫᱚ ᱡᱚᱡᱚᱢ ᱠᱟᱱᱟᱭ᱾ ᱵᱟᱥ ᱱᱚᱝᱠᱟ ᱜᱮ ᱛᱟᱞᱮ ᱛᱟᱦᱮᱸ ᱞᱮᱱᱟ ᱟᱞᱮᱭᱟᱜ ᱥᱟᱠᱨᱟᱛ ᱯᱟᱨᱟᱵᱽ᱾ ᱛᱚ ᱤᱧ ᱟᱨ ᱢᱤᱱᱩ ᱫᱚ ᱦᱩᱭᱱᱟᱞᱤᱧ ᱨᱮᱰᱤ ᱟᱨ ᱟᱹᱞᱤᱧ ᱪᱟᱞᱟᱜ ᱠᱟᱱᱟᱞᱤᱧ ᱯᱟᱛᱟ ᱧᱮᱞ᱾ ᱪᱚᱞᱚ ᱪᱟᱞᱟᱣ ᱟᱵᱚᱱ᱾ ᱛᱚᱵᱮ ᱪᱮᱫ ᱞᱮᱠᱟ ᱵᱩᱡᱷᱟᱹᱣ ᱠᱮᱜᱼᱟ ᱯᱮ ᱛᱮᱦᱮᱧᱟᱜ ᱵᱞᱚᱜ? ᱟᱥᱟᱧ ᱟᱯᱮ ᱠᱩᱥᱤᱭᱟᱜᱼᱟ ᱯᱮ, ᱟᱨ ᱡᱩᱫᱤ ᱠᱩᱥᱤᱭᱟᱜᱼᱟ ᱯᱮ ᱪᱮ ᱢᱤᱫᱴᱟᱝ ᱞᱟᱭᱤᱠ ᱮᱢ ᱛᱟᱨᱟ ᱠᱟᱜ ᱯᱮ, ᱦᱮᱸ ᱪᱮ? ᱮᱱᱠᱷᱟᱱ ᱱᱚᱣᱟ ᱪᱤᱠᱟᱹᱜᱼᱟ ᱥᱮ ᱞᱟᱭᱤᱠ ᱯᱮ ᱮᱢᱟ ᱪᱮ ᱮᱱᱠᱷᱟᱱ ᱤᱭᱩᱴᱤᱭᱩᱵ ᱱᱚᱣᱟ ᱨᱤᱠᱚᱢᱮᱱᱰ ᱟᱭ ᱟᱨᱦᱚᱸ ᱦᱚᱲ ᱴᱷᱮᱱ, ᱟᱨ ᱩᱱᱠᱩ ᱤᱧᱟᱹᱜ ᱵᱷᱤᱰᱤᱭᱳ ᱧᱮᱞ ᱫᱟᱲᱮᱭᱟᱜᱼᱟ ᱠᱚ, ᱡᱟᱦᱟᱸᱭ ᱠᱚ ᱱᱳᱴᱤᱯᱷᱤᱠᱮᱥᱚᱱ ᱵᱟᱠᱚ ᱧᱟᱢ ᱫᱟᱲᱮᱭᱟᱜ ᱠᱟᱱᱟ ᱟᱨ ᱡᱟᱦᱟᱸᱭ ᱢᱚᱛᱞᱚᱵ ᱦᱤᱲᱤᱧ ᱟᱠᱟᱫᱤᱧᱟ ᱠᱚ ᱚᱞᱢᱳᱥᱴ, ᱩᱱᱠᱩ ᱠᱚ ᱨᱤᱠᱚᱢᱮᱱᱰ ᱟᱠᱚᱣᱟ᱾ ᱛᱚ ᱢᱟ ᱛᱚᱵᱮ ᱱᱚᱣᱟ ᱞᱟᱭᱤᱠ ᱯᱮ ᱰᱷᱮᱨ ᱠᱷᱚᱱ ᱰᱷᱮᱨ, ᱟᱨ ᱱᱚᱝᱠᱟ ᱜᱮ ᱤᱧ ᱟᱨᱦᱚᱸ ᱵᱷᱤᱰᱤᱭᱳ ᱧᱮᱞ ᱞᱟᱹᱜᱤᱫ ᱟᱯᱮ ᱱᱚᱣᱟ ᱪᱮᱱᱮᱞ ᱥᱟᱵᱥᱠᱨᱟᱭᱤᱵ ᱦᱚᱸ ᱫᱟᱲᱮᱭᱟᱜᱼᱟ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱤᱱᱟᱹᱜ ᱜᱮ, ᱧᱟᱯᱟᱢ ᱟᱵᱚ ᱟᱨ ᱢᱤᱫᱴᱟᱝ ᱵᱞᱚᱜ ᱨᱮ᱾